ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ ᱛᱮᱦᱮᱧ ᱫᱚ ᱢᱚᱬᱮ ᱟᱱᱟᱜ ᱡᱚᱠᱷᱮᱡ ᱵᱚᱱ ᱧᱮᱞᱟ᱾ ᱪᱟᱹᱭ ᱜᱟᱲ ᱨᱮ ᱢᱟᱜᱽ ᱠᱚ ᱵᱚᱸᱜᱟ ᱠᱮᱜᱼᱟ᱾ ᱠᱩᱲᱤ ᱠᱚ ᱢᱟᱹᱡᱷᱤ ᱪᱷᱟᱴᱠᱟ ᱥᱮᱫ ᱛᱮ ᱥᱮᱨᱮᱧ ᱥᱮᱨᱮᱧ ᱛᱮ ᱮᱱᱮᱡ ᱠᱚ ᱥᱮᱱᱚᱜ ᱠᱟᱱᱟ᱾ ᱩᱱ ᱡᱚᱦᱚᱜ ᱠᱩᱲᱤ ᱠᱚ ᱥᱮᱨᱮᱧ ᱤᱫᱤᱭᱮᱫᱟ ᱞᱟᱜᱽᱬᱮ᱾ ᱛᱩᱢᱫᱟᱜ ᱴᱟᱢᱟᱠ ᱥᱟᱰᱮᱭᱟ, ᱨᱤᱦᱤᱲ ᱵᱤᱫᱤᱲ ᱥᱟᱰᱮᱭᱟ, ᱞᱤᱯᱤᱨ ᱡᱟᱹᱰᱤᱨ ᱮᱱᱮᱡ ᱟᱜᱮ ᱥᱟᱱᱟᱭᱤᱧ᱾ ᱨᱩ ᱫᱚ ᱛᱟᱨᱠᱚᱜᱼᱟ, ᱦᱚᱲᱢᱚ ᱦᱤᱞᱟᱹᱜᱼᱟ, ᱡᱟᱸᱜᱟ ᱪᱷᱤᱞᱠᱟᱹᱜᱼᱟ, ᱞᱤᱯᱤᱨ ᱡᱟᱹᱰᱤᱨ ᱮᱱᱮᱡ ᱟᱜᱮ ᱥᱟᱱᱟᱭᱤᱧ᱾ ᱜᱩᱢᱫᱟ: ᱦᱚᱸᱜᱼᱚ, ᱟᱹᱰᱤ ᱞᱤᱯᱤᱨ ᱡᱟᱹᱰᱤᱨ ᱮᱱᱮᱡ ᱥᱟᱱᱟᱭᱮᱫ ᱯᱮ ᱫᱚ ᱵᱟᱝ? ᱚᱱᱟ ᱛᱮᱜᱮ ᱱᱚᱝᱠᱟ ᱞᱚᱜᱚᱱ ᱢᱟᱯᱮ ᱥᱮᱱᱚᱜ ᱠᱟᱱ᱾ ᱫᱮᱞᱟ ᱵᱚᱱ᱾ ᱠᱩᱲᱤ ᱠᱚ ᱰᱷᱟᱠᱟ ᱰᱷᱟᱠᱟ ᱠᱟᱛᱮ: ᱞᱚᱜᱚᱱ ᱢᱟᱹᱡᱷᱤ ᱢᱮᱱ ᱟᱠᱟᱜᱼᱟᱭ᱾ ᱞᱤᱯᱤ: ᱦᱳᱭ ᱭᱟ ᱫᱤᱢ, ᱛᱤᱱᱟᱹᱝ ᱪᱚ ᱞᱚᱜᱚᱱᱚᱜ ᱠᱟᱱ᱾ ᱜᱩᱢᱫᱟᱹᱭ ᱰᱟᱠᱟ ᱜᱚᱫ ᱠᱟᱫᱮᱭᱟ᱾ ᱜᱩᱢᱫᱟᱹ: ᱢᱟᱹᱡᱷᱤ ᱮᱫᱨᱮᱜ ᱠᱟᱱᱟᱭ, ᱟᱯᱮ ᱪᱟᱭᱦᱟ ᱢᱟᱹᱭᱡᱩ ᱫᱚ ᱮᱱᱛᱮ ᱠᱟᱹᱴᱤᱡ ᱦᱚᱸ ᱵᱟᱯᱮ ᱵᱩᱡᱷᱟᱹᱣᱟ᱾ ᱠᱩᱲᱤ ᱠᱚ: ᱟᱢ ᱞᱚᱲᱚᱣᱟᱜ ᱦᱮᱨᱮᱞ ᱦᱚᱸ ᱟᱹᱰᱤᱢ ᱵᱩᱡᱷᱟᱹᱣ ᱠᱟᱱ ᱫᱚ ᱵᱟᱝ? ᱱᱩᱭ ᱱᱟ ᱧᱮᱞᱮ ᱢᱮ, ᱱᱟᱰᱮ ᱡᱟᱹᱨᱤ ᱜᱚᱫ ᱡᱚᱝ ᱠᱟᱱᱟ᱾ ᱜᱩᱢᱫᱟᱹᱭ ᱥᱮᱱ ᱯᱟᱨᱚᱢᱮᱱᱟ᱾ ᱞᱤᱯᱤ: ᱮᱱᱟ ᱚᱛᱮ ᱚᱠᱚᱭ ᱪᱚ ᱟᱹᱰᱤ ᱫᱟᱭᱟ ᱜᱮ ᱥᱮᱨᱮᱧᱮᱜᱼᱟ᱾ ᱩᱯᱟᱹᱞ: ᱩᱠᱩᱨ ᱱᱟ, ᱟᱛᱮᱱ ᱛᱷᱤᱨ ᱟᱠᱟᱜᱼᱟ ᱠᱚ᱾ ᱥᱮᱨᱮᱧ ᱟᱸᱡᱚᱢᱮᱱᱟ ᱟᱛᱨᱟ ᱠᱷᱚᱱ᱾ ᱵᱚᱛᱚᱨ ᱦᱚᱸ ᱵᱟᱝᱟ, ᱵᱷᱟᱵᱽᱱᱟ ᱦᱚᱸ ᱵᱟᱝᱟ, ᱮᱱᱮᱡ ᱥᱮᱨᱮᱧ ᱛᱮ ᱦᱚᱲ ᱠᱚ ᱵᱩᱞᱟᱹᱣ ᱟᱠᱟᱱᱟ᱾ ᱵᱚᱛᱚᱨ ᱦᱚᱸ ᱵᱟᱝᱟ, ᱵᱷᱟᱵᱽᱱᱟ ᱦᱚᱸ ᱵᱟᱝᱟ, ᱮᱱᱮᱡ ᱥᱮᱨᱮᱧ ᱛᱮ ᱦᱚᱲ ᱠᱚ ᱵᱩᱞᱟᱹᱣ ᱟᱠᱟᱱᱟ᱾ ᱞᱤᱯᱤ: ᱩᱱᱤ ᱱᱟ ᱚᱠᱚᱭ ᱪᱚ ᱫᱟᱨᱟᱭ ᱠᱟᱱᱟ, ᱦᱟᱯᱮ ᱵᱚᱱ ᱟᱸᱡᱚᱢ ᱞᱮᱜᱮ᱾ ᱵᱤᱫᱩ ᱥᱮᱨᱮᱧ ᱥᱮᱨᱮᱧ ᱛᱮ ᱥᱮᱴᱮᱨᱮᱱᱟ᱾ ᱞᱟᱜᱽᱬᱮ᱾ ᱛᱟᱨᱟᱥᱤ ᱛᱮ ᱛᱟᱨᱟ ᱠᱩᱪᱤ ᱱᱚᱝᱠᱟᱱ ᱚᱠᱛᱚ ᱨᱮ ᱦᱚᱲ ᱠᱚ ᱢᱚᱱᱮᱭᱟ, ᱦᱚᱲ ᱠᱚ ᱢᱚᱱᱮᱭᱟ, ᱦᱟᱭ ᱨᱮ ᱱᱟᱹᱨᱤ ᱱᱟᱯᱟᱭᱟ᱾ ᱵᱚᱛᱚᱨ ᱦᱚᱸ ᱵᱟᱝᱟ, ᱵᱚᱛᱚᱨ ᱦᱚᱸ ᱵᱟᱝᱟ, ᱵᱷᱟᱵᱽᱱᱟ ᱦᱚᱸ ᱵᱟᱝᱟ᱾ ᱮᱱᱮᱡ ᱥᱮᱨᱮᱧ ᱛᱮ ᱦᱚᱲ ᱠᱚ ᱵᱩᱞᱟᱹᱣ ᱟᱠᱟᱱᱟ᱾ ᱵᱤᱫᱩ, ᱮᱛᱮ ᱢᱟᱹᱭ ᱠᱚ, ᱱᱚᱣᱟ ᱜᱮᱪᱮ ᱢᱟᱹᱡᱷᱤ ᱚᱲᱟᱜ ᱫᱚ? ᱞᱤᱯᱤ, ᱦᱳᱭ᱾ ᱵᱤᱫᱩ, ᱢᱟᱹᱡᱷᱤ ᱫᱚ ᱢᱮᱱᱟᱭ ᱜᱮᱭᱟ ᱪᱮ? ᱞᱤᱯᱤ, ᱵᱟᱹᱱᱩᱜ ᱮᱭᱟ, ᱵᱚᱸᱜᱟ ᱴᱷᱮᱱᱮ ᱥᱮᱱ ᱟᱠᱟᱱᱟ᱾ ᱵᱤᱫᱩ, ᱪᱮᱫ ᱢᱟᱜᱽ ᱯᱮ ᱵᱚᱸᱜᱟᱜ ᱠᱟᱱᱟ? ᱞᱤᱯᱤ, ᱦᱳᱭ᱾ ᱟᱫᱚ ᱚᱲᱟᱜ ᱫᱚ ᱛᱟᱢ ᱚᱠᱟᱨᱮ? ᱵᱤᱫᱩ, ᱤᱧᱟᱹᱜ ᱚᱲᱟᱜ ᱫᱚ ᱦᱟᱱᱛᱮ ᱦᱚᱸ ᱱᱟᱛᱮ ᱦᱚᱸ ᱜᱚᱴᱟ ᱯᱟᱲᱟ ᱜᱮ᱾ ᱞᱤᱯᱤ, ᱢᱟᱹᱡᱷᱤ ᱫᱚ ᱟᱫᱚ ᱪᱮᱫ ᱮᱢ ᱠᱷᱚᱡᱮ ᱠᱟᱱᱟ? ᱵᱤᱫᱩ, ᱚᱱᱟ ᱠᱟᱛᱷᱟ ᱫᱚ ᱟᱯᱮ ᱫᱚ ᱪᱮᱫ ᱤᱧ ᱞᱟᱹᱭ ᱟᱯᱮᱭᱟ? ᱛᱟᱭᱚᱢ ᱛᱮ ᱱᱟᱦᱟᱜ ᱯᱮ ᱟᱸᱡᱚᱢ ᱜᱮᱭᱟ᱾ ᱩᱯᱟᱹᱞ, ᱮᱛᱮ ᱫᱟᱫᱟ, ᱟᱢ ᱜᱮ ᱯᱟᱥᱮᱡ ᱵᱟᱦᱟ ᱜᱟᱲ ᱨᱤᱱᱤᱡ? ᱵᱤᱫᱩ, ᱦᱳᱭ᱾ ᱩᱯᱟᱹᱞ, ᱦᱮᱸ, ᱴᱷᱤᱠᱟᱹ ᱠᱮᱫ ᱢᱮᱭᱟᱞᱮ᱾ ᱮᱱᱛᱮᱫ ᱟᱹᱰᱤ ᱪᱷᱚᱲᱚᱢᱮᱢ ᱥᱮᱨᱮᱧᱟ᱾ ᱢᱟᱥᱮ ᱟᱨ ᱢᱤᱫᱴᱟᱝ ᱥᱮᱨᱮᱧ ᱢᱮ, ᱫᱟᱜ ᱛᱮᱫ ᱠᱚᱞᱮ ᱮᱢᱟᱢᱟ᱾ ᱵᱤᱫᱩ, ᱦᱚᱸ, ᱮᱱᱠᱷᱟᱱ ᱦᱟᱯᱮ, ᱟᱯᱮ ᱞᱮᱠᱟᱱᱟᱜ ᱜᱮ ᱢᱤᱫᱴᱟᱝ ᱤᱧ ᱥᱮᱨᱮᱧ ᱞᱮᱜᱮ᱾ ᱩᱯᱟᱹᱞ, ᱦᱳᱭ ᱢᱟ᱾ ᱵᱤᱫᱩ ᱵᱟᱱᱟᱢ ᱟᱛᱮ ᱥᱮᱨᱮᱧ ᱠᱮᱜᱼᱟ᱾ ᱨᱟᱹᱥᱠᱟᱹ ᱫᱟᱜ ᱫᱚ ᱞᱤᱸᱜᱤᱱᱟ, ᱪᱮᱦᱮᱞ ᱪᱮᱯᱮᱞ ᱞᱤᱸᱜᱤᱱᱟ, ᱡᱤᱣᱤ ᱦᱚᱲᱢᱚ ᱞᱚᱦᱚᱠᱟ ᱤᱫᱤᱜᱼᱟ, ᱡᱤᱣᱤ ᱦᱚᱲᱢᱚ ᱞᱚᱦᱚᱠᱟ ᱤᱫᱤᱜᱼᱟ᱾ ᱩᱱᱩᱢ ᱨᱮᱦᱚᱸᱧ, ᱟᱸᱜᱮᱱᱚᱜ ᱨᱮᱦᱚᱸᱧ, ᱨᱟᱹᱥᱠᱟᱹ ᱫᱟᱜ ᱨᱮᱫᱚ ᱡᱤᱣᱤ ᱦᱚᱲᱢᱚ ᱪᱟᱹᱰᱩ ᱜᱚᱫ ᱠᱟᱜᱼᱟ, ᱡᱤᱣᱤ ᱦᱚᱲᱢᱚ ᱪᱟᱹᱰᱩ ᱜᱚᱫ ᱠᱟᱜᱼᱟ᱾ ᱨᱟᱹᱥᱠᱟᱹ ᱫᱟᱜ ᱫᱚ ᱞᱤᱸᱜᱤᱱᱟ, ᱪᱮᱦᱮᱞ ᱪᱮᱯᱮᱞ ᱞᱤᱸᱜᱤᱱᱟ, ᱡᱤᱣᱤ ᱦᱚᱲᱢᱚ ᱞᱚᱦᱚᱠᱟ ᱤᱫᱤᱜᱼᱟ, ᱞᱚᱦᱚᱠᱟ ᱤᱫᱤᱜᱼᱟ᱾ ᱨᱟᱹᱥᱠᱟᱹ ᱫᱟᱜ ᱫᱚ ᱞᱤᱸᱜᱤᱱᱟ, ᱪᱮᱦᱮᱞ ᱪᱮᱯᱮᱞ ᱞᱤᱸᱜᱤᱱᱟ, ᱡᱤᱣᱤ ᱦᱚᱲᱢᱚ ᱞᱚᱠᱟ ᱤᱫᱤᱜᱼᱟ᱾ ᱩᱱᱩᱢᱚᱜ ᱨᱮᱦᱚᱸᱧ, ᱟᱸᱜᱮᱱᱚᱜ ᱨᱮᱦᱚᱸᱧ, ᱨᱟᱹᱥᱠᱟᱹ ᱫᱟᱜ ᱨᱮᱫᱚ ᱡᱤᱣᱤ ᱦᱚᱲᱢᱚ ᱪᱟᱹᱰᱩ ᱜᱚᱫ ᱠᱟᱜᱼᱟ᱾ ᱡᱤᱛᱨᱟᱹᱭ ᱢᱟᱹᱡᱷᱤ ᱦᱮᱡ ᱜᱚᱫ ᱠᱟᱛᱮ, ᱪᱮᱞᱮᱭᱟ ᱱᱩᱠᱩ ᱢᱟᱹᱡᱩ ᱮᱱᱮᱡ ᱵᱟᱹᱜᱤᱭᱟᱛᱮ ᱱᱟᱰᱮ ᱢᱮᱱᱟᱜ ᱠᱚᱣᱟ, ᱠᱩᱲᱤ ᱠᱚ ᱧᱤᱨ ᱮᱱᱟ᱾ ᱟᱢ ᱠᱚᱝᱠᱟ ᱜᱮ ᱱᱟᱰᱮᱢ ᱜᱷᱩᱲ ᱟᱠᱟᱫ ᱠᱚᱣᱟ᱾ ᱵᱤᱫᱩ ᱫᱟᱞ ᱜᱚᱫ ᱠᱟᱛᱮ, ᱫᱩ ᱟᱢ ᱦᱚᱸ ᱧᱤᱨ ᱢᱮ, ᱱᱟᱰᱮ ᱟᱹᱰᱤᱧ ᱮᱢ ᱯᱚᱱᱰᱮᱛᱚᱜ ᱠᱟᱱᱟ ᱵᱟᱝ? ᱟᱫᱚ ᱚᱲᱟᱜ ᱥᱮᱫ ᱮ ᱥᱮᱱᱚᱜ ᱠᱟᱱᱟ᱾ ᱵᱤᱫᱩ, ᱡᱚᱦᱟᱨ ᱢᱟᱹᱡᱷᱤ ᱵᱟᱵᱟ, ᱟᱸᱡᱚᱢ ᱞᱮᱢ᱾ ᱡᱤᱛᱨᱟᱹᱭ, ᱫᱩ ᱧᱤᱨ ᱢᱮ, ᱤᱧ ᱫᱚ ᱪᱮᱫ ᱦᱚᱸ ᱵᱟᱹᱧ ᱟᱸᱡᱚᱢᱟ, ᱵᱟᱝᱠᱷᱟᱱ ᱟᱨᱦᱚᱸ ᱞᱟᱝ ᱮᱢᱟᱢᱟ᱾ ᱟᱫᱚ ᱚᱲᱟᱜ ᱮ ᱵᱚᱞᱚᱭᱮᱱᱟ᱾ ᱵᱤᱫᱩ ᱛᱤᱸᱜᱩ ᱠᱟᱛᱮ ᱥᱮᱨᱮᱧ ᱨᱟᱭ ᱡᱚᱝ ᱠᱟᱱᱟ ᱞᱟᱜᱽᱬᱮ᱾ ᱱᱩᱢᱤᱱ ᱥᱩᱥᱟᱹᱨ, ᱱᱩᱢᱤᱱ ᱱᱟᱯᱟᱭ ᱡᱟᱹᱛᱤ ᱛᱟᱞᱟᱨᱮ, ᱤᱧ ᱫᱩᱧ ᱡᱟᱱᱟᱢ ᱞᱮᱱ, ᱤᱧ ᱫᱩᱧ ᱡᱟᱱᱟᱢ ᱞᱮᱱ, ᱦᱟᱭ ᱨᱮ ᱥᱟᱹᱨᱤ ᱱᱟᱪᱟᱨᱤᱡ᱾ ᱫᱤᱥᱚᱢ ᱯᱟᱲᱟ ᱨᱮ ᱦᱚᱲ ᱠᱚ ᱛᱟᱞᱟᱨᱮ, ᱤᱧ ᱞᱟᱹᱜᱤᱫ ᱴᱷᱟᱶ ᱫᱚ ᱦᱟᱭ ᱨᱮ ᱵᱟᱹᱱᱩᱜ ᱟᱱ ᱛᱤᱧᱟ᱾ ᱡᱤᱛᱨᱟᱹᱭ ᱨᱩᱣᱟᱹᱲ ᱦᱮᱡ ᱠᱟᱛᱮ, ᱟᱭᱩ ᱱᱩᱭ ᱠᱚᱝᱠᱟᱭᱟ, ᱟᱨᱦᱚᱸ ᱱᱚᱰᱮ ᱜᱮ ᱢᱮᱱᱟᱭᱟ, ᱮᱸᱜᱟ ᱢᱮᱞᱟᱝ᱾ ᱵᱤᱫᱩ ᱫᱟᱞ ᱫᱟᱞ ᱜᱚᱫ ᱠᱟᱛᱮ, ᱧᱟᱢ ᱟᱱᱟᱢ᱾ ᱵᱤᱫᱩ ᱵᱷᱤᱸᱫᱟᱹᱲ ᱠᱟᱛᱮ, ᱢᱟᱹᱡᱷᱤ ᱵᱟᱵᱟ, ᱢᱟᱱᱜᱟᱲ ᱦᱚᱲ ᱛᱩᱯᱩᱫ ᱠᱚ ᱦᱤᱡᱩᱜ ᱠᱟᱱᱟ᱾ ᱡᱤᱛᱨᱟᱹᱭ, ᱪᱮᱫ ᱮ ᱢᱮᱱ ᱠᱮᱜᱼᱟ? ᱜᱩᱢᱫᱟᱹ, ᱢᱟᱱᱜᱟᱲ ᱦᱚᱲ ᱛᱩᱯᱩᱫ ᱠᱚ ᱦᱤᱡᱩᱜ ᱠᱟᱱᱟ᱾ ᱡᱤᱛᱨᱟᱹᱭ, ᱵᱤᱫᱩ ᱪᱟᱯᱩ ᱠᱟᱛᱮ, ᱟᱭᱩ ᱜᱚᱡ ᱩᱛᱟᱹᱨᱚᱜ ᱠᱟᱱᱟᱭ ᱪᱮᱭᱟ? ᱟᱫᱚ ᱦᱚᱨᱚᱵᱚᱨᱚ ᱠᱟᱛᱮ ᱜᱩᱢᱫᱟᱹᱭ ᱢᱮᱛᱟᱭ ᱠᱟᱱᱟ, ᱞᱩᱛᱩᱨ ᱚᱝᱮ ᱢᱮ, ᱞᱩᱛᱩᱨ ᱚᱝᱮ ᱢᱮ᱾ ᱜᱩᱢᱫᱟᱹ ᱵᱤᱫᱩ ᱞᱩᱛᱩᱨ ᱨᱮ ᱚᱝᱮ ᱪᱷᱩᱴᱟᱹᱣ ᱮᱱᱟ᱾ ᱚᱠᱟᱭᱮᱱᱟᱢ ᱢᱟᱹᱭ ᱟᱭᱳ, ᱚᱠᱟᱭᱮᱱᱟᱢ? ᱢᱮᱱᱟᱢᱟ ᱪᱮ ᱵᱟᱝᱟ? ᱥᱮᱱ ᱧᱚᱜ ᱠᱟᱛᱮ, ᱟᱭᱳ ᱱᱩᱭ ᱫᱚ ᱵᱟᱪᱮ ᱟᱸᱡᱚᱢᱮᱜᱼᱟ᱾ ᱢᱟᱹᱛᱤ, ᱢᱟᱹᱡᱷᱤ ᱮᱨᱟ, ᱵᱷᱤᱛᱨᱤ ᱠᱷᱚᱱ, ᱪᱮᱫ ᱛᱟᱱᱟ? ᱡᱤᱛᱨᱟᱹᱭ, ᱪᱮᱫ ᱛᱟᱱᱟ? ᱞᱚᱜᱚᱱ ᱫᱟᱜ ᱟᱹᱜᱩᱭ ᱯᱮ᱾ ᱢᱟᱹᱛᱤ ᱚᱰᱚᱠ ᱠᱟᱛᱮ, ᱪᱮᱠᱟᱭᱮᱱᱟᱭ? ᱡᱤᱛᱨᱟᱹᱭ, ᱡᱟᱦᱟᱸᱭᱮᱱ ᱜᱮ, ᱞᱚᱜᱚᱱ ᱫᱟᱜ ᱟᱹᱜᱩᱭ ᱢᱮ᱾ ᱢᱟᱹᱡᱷᱤ ᱮᱨᱟ ᱫᱟᱜ ᱟᱹᱜᱩᱭ ᱫᱟᱹᱲ ᱨᱩᱣᱟᱹᱲ ᱮᱱᱟ᱾ ᱜᱩᱢᱫᱟᱹ, ᱚᱦ, ᱞᱟᱛᱣᱟᱜ ᱜᱚᱫ ᱮᱱᱟᱭ, ᱜᱩᱡᱩᱜ ᱠᱟᱱ ᱪᱚᱭ ᱪᱮᱫ ᱪᱚ᱾ ᱡᱤᱛᱨᱟᱹᱭ, ᱚᱦ, ᱫᱟᱥᱮ ᱫᱟᱜ ᱟᱹᱜᱩ ᱦᱚᱫ ᱯᱮ ᱞᱚᱜᱚᱱ᱾ ᱢᱟᱹᱛᱤ ᱫᱟᱜ ᱟᱹᱜᱩ ᱠᱟᱛᱮ, ᱪᱮᱠᱟᱭᱮᱱᱟᱭ? ᱡᱤᱛᱨᱟᱹᱭ, ᱟᱹᱧᱩ ᱦᱚᱫᱟᱭ ᱢᱮ ᱞᱚᱜᱚᱱ᱾ ᱪᱮᱠᱟᱭᱮᱱᱟ, ᱪᱮᱠᱟᱭᱮᱱᱟᱭ ᱢᱮᱱᱮᱜᱼᱟ? ᱢᱟᱹᱛᱤ, ᱫᱟᱜ ᱧᱩᱣᱟᱹ ᱡᱚᱦᱚᱜ᱾ ᱫᱟᱞ ᱟᱠᱟᱫᱮᱭᱟᱢ ᱯᱟᱞᱮᱱ? ᱟᱢ ᱫᱚ ᱱᱚᱝᱠᱟ ᱜᱮ ᱡᱟᱦᱟᱸᱭ ᱜᱮ ᱡᱟᱦᱟᱸᱭᱮᱢ ᱫᱟᱞ ᱠᱚᱣᱟ, ᱟᱢ ᱫᱚ ᱠᱟᱹᱴᱤᱡ ᱦᱚᱸ ᱵᱟᱢ ᱵᱩᱡᱷᱟᱹᱣᱟ᱾ ᱢᱟᱹᱡᱷᱤ ᱮᱱᱟᱢ ᱢᱮᱱᱛᱮ ᱱᱚᱝᱠᱟᱢ ᱫᱟᱞ ᱠᱚᱣᱟ? ᱢᱟᱹᱡᱷᱤ ᱦᱟᱲᱟᱢ ᱦᱮᱡ ᱠᱟᱛᱮ, ᱪᱮᱠᱟᱭᱮᱱᱟᱭ? ᱢᱟᱹᱛᱤ, ᱢᱟ ᱞᱟᱹᱭ ᱢᱮ᱾ ᱡᱤᱛᱨᱟᱹᱭ, ᱦᱮᱸ, ᱫᱟᱞ ᱧᱚᱜ ᱞᱮᱫᱮᱭᱟᱹᱧ, ᱵᱷᱤᱸᱫᱟᱹᱲ ᱩᱛᱟᱹᱨ ᱮᱱᱟᱭ᱾ ᱱᱟᱰᱮ ᱦᱮᱡ ᱠᱟᱛᱮ ᱮᱢᱟᱱ ᱛᱮᱭᱟᱜ ᱮ ᱥᱮᱨᱮᱧᱮᱜᱼᱟ᱾ ᱞᱟᱜᱟ ᱵᱟᱲᱟ ᱞᱮᱫᱮᱭᱟᱹᱧ, ᱵᱟᱭ ᱧᱤᱨ ᱞᱮᱱᱟ, ᱚᱱᱟᱛᱤᱧ ᱫᱟᱞ ᱧᱚᱜ ᱞᱮᱫᱮᱭᱟ, ᱵᱷᱮᱱ ᱵᱷᱮᱱᱟᱣ ᱩᱛᱟᱹᱨ ᱮᱱᱟᱭ᱾ ᱦᱟᱲᱟᱢ, ᱪᱤᱥ, ᱱᱩᱭ ᱫᱚ ᱪᱮᱫ ᱮᱢ ᱫᱟᱞᱟᱭ ᱠᱟᱱᱟ? ᱠᱚᱝᱠᱟ ᱠᱚᱫᱚ ᱮᱱᱛᱮ ᱵᱟᱠᱚ ᱫᱟᱞ ᱠᱚᱣᱟ᱾ ᱩᱱᱠᱩ ᱫᱚ ᱨᱮᱸᱜᱮᱡ ᱛᱮᱛᱟᱝ ᱠᱚ ᱛᱟᱦᱮᱱᱟ, ᱱᱟᱥᱮᱱᱟᱜ ᱛᱮᱜᱮ ᱠᱚ ᱵᱟᱹᱲᱤᱡᱚᱜᱼᱟ᱾ ᱪᱤᱥ, ᱛᱮᱦᱮᱧ ᱞᱮᱠᱟᱱ ᱫᱤᱱ ᱨᱮ ᱠᱚᱝᱠᱟᱭᱤᱡ ᱮᱢ ᱫᱟᱞᱮ ᱠᱟᱱᱟ, ᱵᱟᱢ ᱜᱟᱱ ᱞᱮᱜᱼᱟ᱾ ᱩᱱᱠᱩ ᱫᱚ ᱵᱚᱸᱜᱟ ᱥᱚᱢᱟᱱ ᱦᱚᱲ᱾ ᱱᱩᱭ ᱦᱚᱸ ᱚᱠᱚᱭ ᱪᱚ ᱚᱱᱠᱟᱱᱤᱡ ᱜᱮ ᱦᱮᱡ ᱞᱮᱱᱟᱭ᱾ ᱢᱤᱫ ᱴᱤᱨᱟᱹᱜ ᱥᱤᱸᱫᱩᱨ ᱛᱮᱜᱮ ᱦᱩᱱᱟᱹᱝ ᱮ ᱞᱟᱜᱟ ᱠᱚᱜᱼᱟ᱾ ᱱᱩᱭᱮᱢ ᱫᱟᱞ ᱠᱮᱫᱮᱭᱟ, ᱪᱤᱥ, ᱟᱹᱰᱤ ᱵᱟᱝ ᱴᱷᱤᱠ ᱠᱟᱛᱷᱟ᱾ ᱜᱚᱡ ᱮᱢᱟᱱ ᱠᱚᱜᱼᱟᱭ, ᱫᱩ ᱞᱚᱜᱚᱱ ᱚᱲᱟᱜ ᱛᱮ ᱤᱫᱤᱭᱮᱯᱮ, ᱵᱮᱥ ᱥᱟᱺᱦᱤᱡ ᱫᱤᱠᱪᱷᱟᱹᱭᱮᱯᱮ᱾ ᱡᱤᱛᱨᱟᱹᱭ, ᱢᱟ ᱥᱟᱵᱮ ᱵᱤᱱ᱾ ᱢᱟᱹᱡᱷᱤ ᱮᱨᱟ ᱟᱨ ᱜᱩᱢᱫᱟᱹ ᱵᱤᱫᱩ ᱠᱤᱱ ᱥᱟᱵ ᱠᱮᱫᱮᱭᱟ ᱟᱨ ᱠᱤᱱ ᱤᱫᱤᱭᱮ ᱠᱟᱱᱟ᱾ ᱢᱟᱹᱛᱤ, ᱢᱟ, ᱚᱱᱟ ᱠᱚ ᱛᱟᱭ ᱥᱟᱵ ᱢᱮ ᱟᱢ ᱦᱚᱸ᱾ ᱫᱟᱫᱟᱞ ᱫᱚ ᱱᱟᱦᱟᱜ ᱟᱹᱰᱤᱢ ᱫᱟᱲᱮᱭᱟ᱾ ᱢᱟᱹᱡᱷᱤ ᱵᱤᱫᱩᱣᱟᱜ ᱵᱟᱱᱟᱢ ᱟᱜᱼᱥᱟᱨ ᱠᱚᱭ ᱥᱟᱵ ᱠᱮᱜᱼᱟ᱾ ᱟᱫᱚ ᱵᱤᱫᱩ ᱤᱫᱤ ᱠᱟᱛᱮ ᱚᱲᱟᱜ ᱛᱮᱠᱚ ᱵᱚᱞᱚᱭᱮᱱᱟ᱾ ᱦᱟᱲᱟᱢ, ᱠᱚᱝᱠᱟ ᱦᱚᱲ ᱫᱟᱞ ᱫᱚ ᱮᱱᱛᱮ ᱵᱟᱝ ᱵᱩᱜᱤᱭᱟ᱾ ᱱᱩᱠᱩ ᱫᱚ ᱵᱚᱸᱜᱟ ᱨᱮᱱ ᱦᱚᱲ, ᱱᱚᱝᱠᱟ ᱜᱮ ᱡᱟᱣᱜᱮ ᱪᱮᱫ ᱨᱟᱹᱥᱠᱟᱹ ᱠᱚᱛᱮ ᱪᱚᱠᱚ ᱫᱟᱬᱟᱱᱟ, ᱚᱠᱚᱭᱟᱜ ᱦᱚᱸ ᱪᱮᱫ ᱦᱚᱸ ᱵᱟᱠᱚ ᱵᱟᱹᱲᱤᱡᱟ᱾ ᱪᱟᱸᱫᱟᱱ ᱚᱲᱟᱜ ᱥᱮᱫ ᱠᱷᱚᱱ ᱚᱰᱚᱠ ᱜᱚᱫ ᱠᱟᱛᱮ, ᱪᱮᱠᱟᱭᱮᱱᱟᱭ ᱜᱚᱲᱚᱢ ᱦᱟᱲᱟᱢ? ᱦᱟᱲᱟᱢ, ᱦᱮᱸ, ᱟᱢ ᱵᱟᱵᱟᱭ ᱫᱟᱞ ᱠᱮᱫᱮᱭᱟ᱾ ᱱᱟᱦᱟᱜ ᱦᱚᱲ ᱢᱟ ᱱᱚᱜᱼᱚᱭ ᱱᱚᱝᱠᱟ ᱨᱟᱹᱜᱤ ᱜᱮ ᱛᱟᱠᱚ, ᱚᱠᱟ ᱦᱚᱸ ᱵᱟᱠᱚ ᱩᱲᱩᱜ ᱡᱚᱝᱟ᱾ ᱟᱫᱚ ᱚᱲᱟᱜ ᱛᱮᱭ ᱵᱚᱞᱚ ᱤᱫᱤᱭᱮᱱᱟ᱾ ᱪᱟᱸᱫᱟᱱ, ᱳ ᱦᱟᱭ, ᱪᱮᱫ ᱞᱟᱹᱜᱤᱫ ᱪᱚ ᱱᱚᱛᱮ ᱦᱤᱡᱩᱜ ᱤᱧ ᱢᱮᱛᱟᱫᱮ, ᱚᱱᱟ ᱛᱮᱜᱮ ᱱᱚᱛᱮ ᱦᱤᱡᱩᱜ ᱫᱚ ᱵᱟᱝ ᱟᱛᱟᱭ ᱠᱟᱱ ᱛᱟᱦᱮᱸ ᱠᱟᱱᱟ᱾ ᱤᱧ ᱜᱤᱧ ᱵᱟᱹᱲᱤᱡ ᱠᱮᱫᱮᱭᱟ᱾ ᱜᱚᱡ ᱚᱪᱚᱭ ᱞᱟᱹᱜᱤᱫ ᱜᱤᱧ ᱢᱮᱛᱟᱫᱮᱭᱟ᱾ ᱟᱹᱰᱤᱧ ᱵᱟᱹᱲᱤᱡ ᱠᱮᱜᱼᱟ᱾ ᱛᱷᱤᱨ ᱧᱚᱜ ᱠᱟᱛᱮ, ᱵᱟᱝᱟ, ᱤᱠᱷᱟᱹᱱ ᱵᱩᱜᱤᱭᱮᱱᱟ᱾ ᱟᱞᱮ ᱚᱲᱟᱜ ᱨᱮ ᱛᱟᱦᱮᱱᱟ, ᱫᱤᱠᱪᱷᱟᱹᱭᱟᱹᱧ ᱵᱮᱥᱚᱜ ᱢᱟᱭ᱾ ᱱᱤᱭᱟᱹ ᱛᱟᱭᱚᱢ ᱵᱚᱱ ᱧᱮᱞᱟ ᱛᱩᱨᱩᱭ ᱟᱱᱟᱜ ᱡᱚᱠᱷᱮᱡ᱾ ᱪᱟᱹᱭ ᱜᱟᱲ ᱨᱮ ᱢᱟᱜᱽ ᱠᱚ ᱵᱚᱸᱜᱟ ᱠᱮᱜᱼᱟ᱾ ᱟᱫᱚ ᱠᱩᱲᱤ ᱠᱚᱲᱟ ᱟᱠᱷᱲᱟ ᱨᱮ ᱰᱟᱦᱟᱨ ᱠᱚ ᱮᱱᱮᱡ ᱠᱟᱱᱟ᱾ ᱩᱱ ᱡᱚᱦᱚᱜ ᱠᱚᱲᱟ ᱠᱚ ᱨᱩ ᱠᱚ ᱮᱦᱚᱵ ᱜᱚᱫ ᱠᱮᱜᱼᱟ, ᱠᱩᱲᱤ ᱠᱚ ᱮᱱᱮᱡ ᱠᱚ ᱪᱷᱩᱴᱟᱹᱣ ᱮᱱᱟ᱾ ᱟᱫᱚ ᱠᱚ ᱥᱮᱨᱮᱧᱮᱜᱼᱟ᱾ ᱰᱟᱦᱟᱨ᱾ ᱥᱟᱨᱡᱚᱢ ᱵᱟᱦᱟ ᱦᱚᱸ ᱢᱟᱛᱠᱚᱢ ᱜᱮᱞᱮ, ᱥᱟᱨᱡᱚᱢ ᱵᱟᱦᱟ ᱦᱚᱸ ᱢᱟᱛᱠᱚᱢ ᱜᱮᱞᱮ, ᱢᱩᱞᱩᱜ ᱵᱚᱸᱜᱟ ᱦᱚᱸ ᱵᱟᱦᱟ ᱵᱚᱸᱜᱟ, ᱱᱟᱣᱟ ᱵᱟᱦᱟ ᱦᱚᱸ ᱱᱟᱣᱟ ᱜᱮᱞᱮ᱾ ᱦᱤᱸᱥᱤᱫ ᱦᱚᱭ ᱦᱚᱸ ᱥᱚᱸᱫᱷᱟᱲ ᱦᱚᱭ, ᱡᱤᱣᱤ ᱱᱟᱣᱟᱜ ᱦᱚᱸ ᱦᱚᱲᱢᱚᱭ ᱱᱟᱣᱟᱭ, ᱟᱹᱛᱩ ᱫᱤᱥᱚᱢ ᱦᱚᱸ ᱦᱮᱥᱮᱡ ᱥᱮᱠᱮᱡ, ᱡᱤᱣᱤ ᱦᱚᱲᱢᱚ ᱦᱚᱸ ᱞᱮᱠᱮᱡ ᱞᱮᱠᱮᱡ᱾ ᱨᱩ ᱠᱚ, ᱮᱱᱮᱡ ᱥᱮᱨᱮᱧ ᱠᱚ ᱢᱩᱪᱟᱹᱫ ᱜᱚᱫ ᱠᱮᱜᱼᱟ᱾ ᱪᱩᱱᱠᱩ, ᱢᱟ ᱫᱟᱹᱭ, ᱞᱚᱞᱚ ᱞᱚᱞᱚ ᱟᱨᱦᱚᱸ ᱡᱚᱲ ᱜᱚᱫᱟᱜ ᱯᱮ, ᱟᱞᱚ ᱯᱮ ᱨᱟᱲᱮᱡ ᱚᱪᱚᱭᱟ, ᱵᱟᱝᱠᱷᱟᱱ ᱱᱟᱦᱟᱜ ᱦᱚᱭᱚᱝ ᱜᱚᱫᱚᱜᱼᱟ᱾ ᱞᱤᱯᱤ, ᱦᱟᱯᱮ ᱫᱟ, ᱡᱤᱨᱟᱹᱣ ᱚᱪᱚ ᱟᱞᱮ ᱯᱮ᱾ ᱪᱩᱱᱠᱩ, ᱡᱤᱨᱟᱹᱣ ᱠᱚᱫᱚ ᱵᱟᱝᱟ, ᱚᱠᱛᱚ ᱯᱟᱨᱚᱢᱚᱜ ᱠᱟᱱᱟ᱾ ᱟᱫᱚ ᱩᱞᱟᱹᱪᱤ ᱠᱚ ᱨᱩ ᱜᱚᱫ ᱠᱮᱜᱼᱟ, ᱠᱩᱲᱤ ᱠᱚ ᱥᱮᱨᱮᱧ ᱠᱚ ᱮᱦᱚᱵ ᱠᱮᱜᱼᱟ᱾ ᱰᱟᱦᱟᱨ᱾ ᱱᱟᱵᱚ ᱞᱟᱹᱜᱤᱫ ᱦᱚᱸ ᱦᱚᱲᱢᱚ ᱞᱟᱹᱜᱤᱫ, ᱥᱮᱨᱢᱟ ᱵᱚᱸᱜᱟ ᱦᱚᱸ ᱵᱟᱵᱟ ᱛᱟᱵᱚ, ᱡᱟᱦᱮᱨ ᱮᱨᱟ ᱦᱚᱸ ᱱᱟᱭᱚ ᱛᱟᱵᱚ᱾ ᱥᱟᱜᱮᱱ ᱟᱹᱠᱤᱱ ᱦᱚᱸ ᱥᱟᱡᱟᱣ ᱟᱹᱠᱤᱱ, ᱵᱩᱨᱩ ᱦᱟᱨᱟ ᱦᱚᱸ ᱫᱤᱥᱚᱢ ᱯᱟᱲᱟ, ᱱᱮᱦᱚᱨ ᱟᱵᱚᱱ ᱦᱚᱸ ᱥᱮᱨᱮᱧ ᱟᱵᱚᱱ, ᱡᱚᱦᱟᱨ ᱟᱵᱚᱱ ᱦᱚᱸ ᱮᱱᱮᱡ ᱟᱵᱚᱱ᱾ ᱠᱚᱲᱟ ᱠᱚ ᱨᱩ ᱠᱚ ᱮᱦᱚᱵ ᱠᱮᱜᱼᱟ, ᱠᱩᱲᱤ ᱠᱚ ᱥᱮᱨᱮᱧ ᱟᱛᱮ ᱠᱚ ᱮᱱᱮᱡ ᱠᱮᱜᱼᱟ᱾ ᱢᱩᱪᱟᱹᱫᱚᱜ ᱚᱠᱛᱚ ᱥᱟᱠᱣᱟ ᱥᱟᱰᱮᱭᱮᱱᱟ ᱟᱨ ᱦᱚᱦᱚ ᱟᱸᱡᱚᱢᱮᱱᱟ᱾ ᱢᱟᱱᱜᱟᱲ ᱦᱚᱲ ᱧᱮᱧᱮᱫ ᱠᱚ ᱦᱤᱡᱩᱜ ᱠᱟᱱᱟ᱾ ᱥᱚᱸᱜᱷᱟ ᱡᱟᱨᱟ ᱠᱚ ᱥᱮᱴᱮᱨᱚᱜ ᱠᱟᱱᱟ᱾ ᱠᱚᱲᱟ ᱠᱚ ᱟᱜ ᱥᱟᱨ ᱟᱛᱮ ᱞᱚᱜᱚᱱ ᱚᱰᱚᱠᱚᱜ ᱯᱮ, ᱢᱟᱱᱜᱟᱲ ᱦᱚᱲ ᱵᱚᱱ ᱞᱟᱜᱟ ᱫᱟᱨᱟᱢ ᱠᱚᱣᱟ᱾ ᱜᱩᱢᱫᱟᱹ, ᱴᱷᱤᱠ ᱜᱮᱭᱟ, ᱮᱱᱟᱝ ᱩᱱᱤ ᱠᱚᱝᱠᱟ ᱫᱚ ᱴᱷᱤᱠ ᱜᱮ ᱢᱮᱱᱮᱫ ᱠᱟᱱ ᱛᱟᱦᱮᱸ ᱠᱟᱱᱟ᱾ ᱫᱮᱞᱟ ᱵᱚᱱ, ᱫᱮᱞᱟ ᱵᱚᱱ, ᱞᱚᱜᱚᱱ ᱵᱚ ᱥᱮᱱᱚᱜᱼᱟ᱾ ᱟᱫᱚ ᱡᱚᱛᱚ ᱠᱚ ᱫᱟᱹᱲ ᱠᱮᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ ᱛᱮᱦᱮᱧ ᱫᱚ ᱢᱚᱬᱮ ᱟᱱᱟᱜ ᱟᱨ ᱛᱩᱨᱩᱭ ᱟᱱᱟᱜ ᱡᱚᱠᱷᱮᱡ ᱵᱚᱱ ᱧᱮᱞ ᱠᱮᱜᱼᱟ᱾ ᱱᱤᱭᱟᱹ ᱛᱟᱭᱚᱢ ᱟᱨᱦᱚᱸ ᱡᱟᱦᱟᱸ ᱠᱚ ᱢᱮᱱᱟᱜᱼᱟ, ᱚᱱᱟ ᱠᱚ ᱢᱤᱫ ᱵᱟᱨ ᱡᱚᱠᱷᱮᱡ ᱟᱛᱮ ᱵᱚᱱ ᱧᱮᱞ ᱤᱫᱤᱭᱟ᱾ ᱛᱮᱦᱮᱧ ᱦᱚᱸ ᱡᱟᱦᱟᱸᱭ ᱠᱚᱯᱮ ᱟᱸᱡᱚᱢ ᱠᱮᱫ ᱛᱟᱵᱚᱱᱟ ᱟᱨ ᱯᱮ ᱧᱮᱞ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾